ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱫᱚ ᱱᱟᱜ ᱵᱟᱡᱟᱨ ᱥᱮᱱ ᱵᱚᱱ ᱨᱩᱣᱟᱹᱲ ᱠᱟᱱᱟ᱾ ᱟᱨ ᱚᱠᱚᱭ ᱠᱚᱵᱚᱱ ᱨᱩᱣᱟᱹᱲ ᱠᱟᱱᱟ, ᱧᱮᱞᱮᱫᱼᱟ ᱱᱟᱜ ᱵᱚᱱ ᱫᱟᱜ ᱮ ᱧᱩᱨᱮᱜᱼᱟ ᱥᱮᱛᱟᱜ ᱥᱮᱛᱟᱜ᱾ ᱴᱟᱭᱤᱢ ᱫᱚ ᱦᱩᱭᱩᱜ ᱠᱟᱱᱟ 8:15 ᱜᱟᱱ ᱦᱩᱭᱩᱜ ᱠᱟᱱᱟ ᱟᱨ ᱫᱟᱜ ᱮ ᱧᱩᱨᱮᱜᱼᱟ᱾ ᱥᱟᱢᱟᱱ ᱠᱚ ᱱᱟᱜ ᱵᱚᱱ ᱤᱫᱤ ᱛᱚᱨᱟ ᱧᱚᱜᱮᱜᱼᱟ ᱠᱚᱢ ᱫᱷᱟᱨᱟ᱾ ᱚᱠᱟ ᱟᱢ ᱦᱚᱸᱢ ᱪᱟᱞᱟᱜ ᱠᱟᱱᱟ? ᱪᱚᱞᱚ ᱛᱚᱵᱮ, ᱟᱹᱰᱤ ᱥᱟᱸᱜᱮ ᱵᱚᱱ ᱪᱟᱞᱟᱜ ᱠᱟᱱᱟ, ᱚᱰᱚᱠ ᱴᱷᱤᱠ ᱠᱟᱱᱟ ᱵᱚᱱ᱾ ᱟᱢ ᱦᱚᱸ ᱪᱟᱞᱟᱜ ᱥᱟᱱᱟᱭᱮᱫ ᱢᱮᱭᱟ? ᱛᱮᱦᱮᱧ ᱜᱟᱯᱟ? ᱛᱮᱦᱮᱧ ᱫᱚ ᱵᱟᱝ᱾ ᱛᱮᱦᱮᱧ ᱡᱟᱭᱜᱟ ᱵᱟᱭ ᱦᱩᱭᱩᱜ ᱠᱟᱱᱟ᱾ ᱡᱟᱭᱜᱟ ᱵᱟᱹᱱᱩᱜ ᱫᱚ᱾ ᱪᱚᱞᱚ, ᱥᱟᱢᱵᱟᱣ ᱢᱮ, ᱟᱭᱳ ᱜᱚᱜ ᱠᱟᱜ ᱱᱚᱜᱼᱚᱭ ᱛᱚᱨᱟ᱾ ᱱᱚᱜᱼᱚᱭ ᱵᱚᱨᱟ ᱠᱚ᱾ ᱢᱟᱢᱟ, ᱚᱸᱰᱮ ᱥᱟᱢᱵᱟᱣ ᱢᱮ᱾ ᱠᱷᱟᱛᱟ ᱠᱚ᱾ ᱟᱫᱚ ᱡᱷᱤᱡ ᱟᱠᱟᱫᱟ ᱥᱮ? ᱢᱟ, ᱡᱷᱤᱡ ᱢᱮ᱾ ᱜᱟᱱ ᱜᱮᱢ ᱡᱷᱤᱡ ᱡᱚᱝ ᱠᱟᱱᱟ᱾ ᱜᱟᱱ ᱡᱷᱤᱡ᱾ ᱵᱟᱭ ᱡᱷᱤᱡ ᱟᱠᱟᱫᱟ᱾ ᱞᱟᱛᱟᱨ ᱞᱟᱛᱟᱨ ᱜᱚᱫ ᱠᱟᱜ ᱢᱮ᱾ ᱵᱟᱭ ᱧᱮᱞ ᱧᱟᱢᱚᱜ ᱠᱟᱱ ᱫᱚ, ᱵᱟᱭ ᱧᱟᱢᱚᱜ ᱠᱟᱱ ᱫᱚ᱾ ᱫᱟᱜ ᱮ ᱧᱩᱨᱮᱫ ᱫᱚ᱾ ᱦᱤᱡᱩᱜ ᱢᱮ, ᱦᱤᱡᱩᱜ ᱢᱮ, ᱫᱟᱜ ᱨᱮ ᱞᱚᱦᱚᱫᱚᱜ ᱟᱢ ᱵᱟᱠᱷᱟᱱ᱾ ᱟᱨ ᱢᱤᱫ ᱦᱚᱲ ᱵᱟᱭ ᱦᱮᱡ ᱟᱠᱟᱱᱟ᱾ ᱟᱹᱵᱤᱱ ᱫᱚ? ᱟᱹᱞᱤᱧ? ᱟᱹᱞᱤᱧᱟᱜ ᱫᱚ ᱪᱷᱩᱴᱤ ᱯᱩᱨᱟᱹᱣᱮᱱᱟ᱾ ᱪᱷᱩᱴᱤ ᱯᱩᱨᱟᱹᱣᱮᱱᱟ᱾ ᱟᱢ ᱦᱚᱸᱢ ᱵᱟᱝ ᱠᱟᱱᱟ ᱪᱮ? ᱵᱟᱝᱟ᱾ ᱠᱚᱲᱟ ᱞᱮᱠᱟᱧ ᱢᱟ, ᱵᱟᱴᱟ᱾ ᱢᱟ, ᱢᱟ᱾ ᱵᱟᱠᱷᱟᱱ ᱞᱚᱜᱚᱱ ᱵᱟᱯᱮ ᱦᱤᱡᱩᱜᱼᱟ ᱱᱟᱦᱟᱜ᱾ ᱦᱳᱭ᱾ ᱢᱟ ᱛᱚᱵᱮ, ᱵᱤᱴᱤ ᱢᱟ ᱱᱟᱦᱟᱜ ᱴᱤᱭᱩᱥᱚᱱᱮ ᱪᱟᱞᱟᱣ ᱠᱟᱱᱟ, ᱵᱟᱹᱵᱩ ᱦᱚᱸᱭ ᱡᱟᱹᱯᱤᱫ ᱟᱠᱟᱫᱼᱟ, ᱚᱱᱟ ᱤᱫᱤ ᱛᱮ ᱩᱱᱠᱤᱱ ᱫᱚ ᱱᱟᱦᱟᱜ ᱵᱟᱵᱚ ᱧᱮᱞ ᱧᱟᱢ ᱞᱮᱫ ᱠᱤᱱᱟ᱾ ᱟᱨ ᱪᱟᱹᱵᱤ ᱚᱠᱟᱭᱮᱱᱟ, ᱪᱟᱹᱵᱤ? ᱫᱮᱞᱟ, ᱱᱚᱜᱼᱚ ᱱᱟ ᱵᱚᱱ ᱮᱢ ᱛᱚᱨᱟ ᱟᱠᱚᱣᱟ᱾ ᱢᱟ, ᱢᱟ᱾ ᱵᱟᱭ ᱵᱟᱭ᱾ ᱵᱟᱭ ᱵᱟᱭ, ᱴᱟᱴᱟ᱾ ᱱᱚᱰᱮ ᱠᱷᱚᱱ ᱫᱚ ᱯᱮ ᱦᱚᱲ ᱵᱚᱱ ᱪᱟᱞᱟᱜ ᱠᱟᱱᱟ, ᱫᱟᱹᱭ ᱟᱨ ᱚᱱᱛᱮ ᱨᱮ ᱢᱮᱱᱟᱭ ᱢᱤᱫᱴᱤᱡ ᱦᱟᱛᱚᱢ᱾ ᱱᱤᱱᱟᱹᱜ ᱦᱚᱲ ᱦᱟᱸᱜ ᱱᱚᱰᱮ ᱠᱷᱚᱱ ᱵᱚᱱ ᱪᱟᱞᱟᱜ ᱠᱟᱱᱟ᱾ ᱟᱨᱦᱚᱸ ᱨᱟᱭᱨᱚᱝᱯᱩᱨ ᱥᱮᱫ ᱠᱷᱚᱱ ᱦᱟᱸᱜ ᱢᱤᱫ ᱦᱚᱲᱮ ᱪᱟᱞᱟᱜᱼᱟ, ᱵᱟᱹᱵᱩ ᱠᱚᱲᱟ᱾ ᱟᱨ ᱱᱚᱛᱮ ᱢᱟ ᱟᱹᱰᱤ ᱡᱳᱨᱮ ᱫᱟᱜᱮᱜᱼᱟ, ᱱᱚᱜᱼᱚ ᱱᱚᱝᱠᱟ ᱫᱷᱩᱸᱛ ᱪᱟᱵᱟ ᱟᱠᱟᱱᱟ ᱟᱹᱨᱥᱤ ᱠᱚ᱾ ᱦᱤᱡᱩᱜ ᱦᱤᱞᱳᱜ ᱦᱚᱸ ᱫᱟᱜ ᱮ ᱧᱩᱨᱮᱫ ᱛᱟᱦᱮᱸᱫ, ᱟᱨ ᱛᱮᱦᱮᱧ ᱥᱮᱱᱚᱜ ᱡᱚᱦᱚᱜ ᱦᱚᱸ ᱫᱟᱜ ᱮ ᱧᱩᱨᱮᱜᱼᱟ᱾ ᱦᱤᱡᱩᱜ ᱦᱤᱞᱳᱜ ᱦᱟᱱᱛᱮ ᱵᱷᱩᱵᱽᱱᱮᱥᱚᱨ ᱥᱮᱱ ᱮ ᱧᱩᱨᱮᱫ ᱛᱟᱦᱮᱸᱫ ᱡᱮ᱾ ᱥᱚᱠᱛᱚ᱾ ᱥᱚᱠᱛᱚ᱾ ᱡᱷᱚᱢ ᱡᱷᱚᱢ᱾ ᱟᱨ ᱛᱮᱦᱮᱧ ᱫᱚ ᱱᱚᱛᱮ ᱠᱷᱚᱱ ᱵᱚᱱ ᱪᱟᱞᱟᱜ ᱠᱟᱱᱟ, ᱱᱚᱛᱮ ᱠᱷᱚᱱ ᱢᱤᱫ ᱫᱷᱟᱣ ᱫᱟᱜ ᱮ ᱧᱩᱨᱮᱜᱼᱟ᱾ ᱜᱟᱰᱟ ᱞᱮᱠᱟ ᱧᱮᱞᱚᱜ᱾ ᱚᱱ ᱠᱟᱱᱟ, ᱪᱟᱹᱞᱩ ᱠᱟᱱᱟ᱾ ᱟᱨ ᱱᱚᱛᱮ ᱱᱚᱝᱠᱟᱭ ᱫᱟᱜᱮᱜᱼᱟ ᱛᱟᱵᱚᱱ, ᱨᱟᱥᱛᱟ ᱥᱩᱨ ᱠᱚᱨᱮᱱᱟᱜ ᱵᱟᱹᱫᱽ ᱠᱚᱫᱚ ᱱᱚᱜᱼᱚ ᱱᱚᱝᱠᱟ ᱧᱮᱞᱚᱜ ᱠᱟᱱᱟ, ᱟᱦᱟᱨ ᱞᱮᱠᱟ ᱧᱮᱞᱚᱜ ᱠᱟᱱᱟ᱾ ᱱᱟᱣᱟ ᱦᱚᱲ ᱠᱚᱫᱚᱢ ᱵᱷᱟᱹᱵᱤ ᱜᱚᱫᱟ ᱟᱦᱟᱨ ᱠᱟᱱᱟ ᱪᱮ ᱱᱚᱰᱮ᱾ ᱟᱦᱟᱨ ᱫᱚ ᱵᱟᱝ ᱠᱟᱱᱟ, ᱵᱟᱹᱫᱽ ᱠᱟᱱᱟ᱾ ᱱᱚᱝᱠᱟᱛᱮ ᱨᱟᱥᱛᱟ ᱠᱚ ᱵᱮᱱᱟᱣᱮᱫᱼᱟ᱾ ᱟᱨ ᱱᱚᱣᱟ ᱠᱚᱨᱮ ᱯᱩᱨᱟᱹ ᱞᱤᱸᱡᱤᱱ ᱠᱟᱱᱟ ᱫᱟᱜ᱾ ᱱᱤᱛᱚᱜ ᱟᱨᱦᱚᱸ ᱱᱚᱰᱮ ᱫᱚ ᱦᱩᱭᱱᱟ᱾ ᱪᱤᱠᱟᱹᱭᱮᱫ ᱠᱟᱱᱟ? ᱪᱮᱫ ᱢᱟ ᱛᱚᱵᱮ᱾ ᱱᱚᱛᱮ ᱨᱟᱭᱨᱚᱝᱯᱩᱨ ᱥᱮᱫ ᱨᱮᱜᱮ ᱱᱟᱦᱟᱜ ᱢᱤᱫ ᱫᱷᱟᱣ ᱫᱚ ᱴᱟᱝᱠᱤ ᱵᱚᱱ ᱯᱷᱩᱞᱮᱜᱼᱟ᱾ 26 ᱞᱤᱴᱟᱨ ᱦᱩᱭ ᱠᱟᱱᱟ, 27 ᱞᱤᱴᱟᱨ, 2860᱾ 2860 ᱨᱮᱱᱟᱜ ᱵᱚᱱ ᱫᱩᱞ ᱴᱷᱤᱠ ᱠᱮᱜᱼᱟ ᱱᱤᱛᱚᱜ᱾ ᱟᱨ ᱥᱤᱫᱷᱟᱹ ᱱᱤᱭᱟᱹ ᱛᱮᱜᱮ ᱵᱚᱱ ᱥᱮᱴᱮᱨᱚᱜ ᱥᱮᱴᱮᱨ ᱢᱟ᱾ ᱧᱮᱞ ᱧᱮᱞ ᱛᱮᱜᱮ ᱱᱟᱦᱟᱜ ᱡᱚᱥᱤᱯᱩᱨ ᱵᱚᱱ ᱵᱚᱞᱚ ᱟᱠᱟᱱᱟ᱾ ᱟᱨ ᱱᱚᱰᱮ ᱡᱚᱥᱤᱯᱩᱨ ᱠᱷᱚᱱ ᱡᱚᱡᱚᱢ ᱯᱟᱥᱴᱟ ᱪᱟᱞᱟᱜ ᱦᱩᱭᱩᱜᱼᱟ᱾ ᱦᱟᱡᱟᱨ ᱥᱩᱭᱤᱪ ᱵᱚᱱᱫ ᱠᱟᱛᱮᱫ ᱨᱟᱭᱤᱴ ᱥᱟᱭᱤᱰ ᱨᱤᱱᱤᱡ ᱪᱮᱫ ᱪᱤᱠᱟᱹᱭᱮᱱᱟ? ᱜᱟᱹᱰᱤ ᱠᱚᱠᱚ ᱚᱨ ᱟᱹᱜᱩᱭᱮᱫᱼᱟ ᱚᱠᱚᱭ ᱠᱚᱪᱚᱝ ᱩᱱᱠᱩ᱾ ᱠᱷᱟᱨᱟᱯ ᱟᱠᱟᱱᱟ ᱯᱟᱞᱮ ᱜᱟᱹᱰᱤ᱾ ᱚᱨ ᱠᱟᱛᱮᱫ ᱠᱚ ᱟᱹᱜᱩᱭᱮᱫᱼᱟ ᱚᱱᱟ ᱫᱚ᱾ ᱠᱷᱟᱨᱟᱯ ᱪᱟᱠᱟ ᱩᱴᱷᱟᱹᱣ᱾ ᱱᱚᱰᱮ ᱠᱷᱚᱱ ᱡᱚᱡᱚᱢ ᱥᱮᱫ ᱵᱚᱱ ᱟᱹᱪᱩᱨᱚᱜ ᱫᱚ, ᱚᱱᱮ ᱵᱷᱤᱲ ᱧᱚᱜ ᱜᱮᱭᱟ ᱛᱚ᱾ ᱚᱱᱟ ᱯᱟᱹᱪᱷᱞᱟᱹ ᱨᱮᱜᱮ ᱞᱟᱜᱟ ᱦᱩᱭᱩᱜᱼᱟ᱾ ᱜᱟᱹᱰᱤ ᱯᱟᱹᱪᱷᱞᱟᱹ ᱨᱮᱱᱟᱜ ᱰᱟᱸᱰᱟ ᱫᱚ ᱵᱟᱲᱮ᱾ ᱛᱚ ᱟᱵᱚᱣᱟᱜ ᱟᱱᱚᱱᱫᱚᱯᱩᱨ ᱠᱚᱨᱚᱧᱡᱤᱭᱟᱹ ᱨᱳᱰ, ᱱᱚᱝᱠᱟᱛᱮ 14 ᱠᱤᱞᱳᱢᱤᱴᱟᱨ ᱰᱷᱮᱝᱠᱤᱠᱳᱴ᱾ ᱟᱨ NH 220 ᱠᱟᱱᱟ ᱱᱟᱜ᱾ ᱟᱨ ᱛᱮᱦᱮᱧ ᱫᱚ ᱱᱟᱜ ᱯᱮ ᱦᱚᱲ ᱥᱩᱢᱩᱝ ᱜᱮᱞᱮ ᱪᱟᱞᱟᱜ ᱠᱟᱱᱟ᱾ ᱟᱨ ᱦᱤᱡᱩᱜ ᱡᱚᱦᱚᱜ ᱢᱟ ᱵᱤᱴᱤ ᱛᱤᱠᱤᱱ ᱠᱤᱱ ᱛᱟᱦᱮᱸ ᱞᱮᱱᱟ, ᱮᱱᱠᱷᱟᱱ ᱯᱩᱨᱟᱹ ᱠᱟᱞᱠᱟᱞᱟᱣ ᱛᱮᱞᱮ ᱦᱤᱡᱩᱜ ᱠᱟᱱᱟ ᱛᱟᱦᱞᱮ ᱩᱱ ᱡᱚᱦᱚᱜ ᱫᱚ᱾ ᱟᱨ ᱛᱮᱦᱮᱧ ᱫᱚ ᱟᱹᱰᱤ ᱥᱩᱱᱥᱟᱱ ᱜᱮ ᱵᱩᱡᱷᱟᱹᱜ ᱠᱟᱱᱟ, ᱟᱞᱮ ᱯᱮ ᱦᱚᱲ ᱥᱩᱢᱩᱝ᱾ ᱟᱨ ᱱᱚᱛᱮ ᱫᱟᱜᱮᱜᱼᱟᱭ ᱟᱹᱰᱤ ᱡᱳᱨ᱾ फिर से आएगा, देखना, पैसा वो होगा पक्का। ये रहा, देखा। क्या स्कैन हो गया? ᱟᱨ ᱱᱤᱛᱚᱜ ᱡᱚᱢ ᱵᱚᱱ ᱟᱬᱜᱚ ᱧᱚᱜ ᱠᱟᱱᱟ᱾ ᱪᱮᱫ ᱧᱩᱛᱩᱢ ᱠᱟᱱᱟ ᱦᱳᱴᱮᱞ ᱨᱮᱱᱟᱜ? स्वागत, SC restaurant dhaba, Rajasthani dhaba ᱚᱞ ᱞᱮᱱᱟ᱾ ᱨᱟᱡᱚᱥᱛᱷᱟᱱᱤ ᱰᱷᱟᱵᱟ ᱚᱞ ᱞᱮᱱᱟ ᱛᱟᱦᱮᱸ ᱫᱚ᱾ Google Map ᱨᱮ᱾ ᱟᱨ ᱯᱩᱨᱟᱹ ᱴᱨᱟᱠ ᱦᱤᱡᱩᱜ ᱠᱟᱱᱟ ᱱᱚᱝᱠᱟᱛᱮ, ᱟᱵᱚ ᱢᱟᱲᱟᱝ ᱵᱚᱱ ᱵᱚᱞᱚ ᱞᱮᱱ ᱜᱮ, ᱡᱚᱢ ᱞᱮᱜᱮ ᱵᱚᱱ᱾ ᱱᱚᱜᱼᱚᱭ ᱛᱚᱨᱟ ᱰᱷᱟᱵᱟ ᱧᱩᱛᱩᱢ ᱮᱱᱰ ᱨᱮᱥᱴᱩᱨᱮᱱᱴ᱾ ᱵᱚᱞᱚᱭᱮᱱᱟ ᱠᱤᱱ᱾ ᱪᱚᱞᱚ᱾ ᱢᱮᱱᱩ ᱪᱮᱠᱤᱝ ᱪᱟᱹᱞᱩ ᱟᱠᱟᱱᱟ᱾ ᱚᱠᱟ ᱵᱚᱱ ᱡᱚᱢᱮᱜᱼᱟ? ᱟᱢ ᱪᱮᱫ ᱮᱢ ᱡᱚᱢᱟ? ᱵᱤᱨᱭᱟᱱᱤ ᱡᱚᱢᱟ᱾ ᱦᱮᱸ? ᱤᱧ ᱫᱚ ᱵᱤᱨᱭᱟᱱᱤ ᱡᱚᱢᱟ᱾ ᱵᱤᱨᱭᱟᱱᱤ? ᱤᱧ ᱫᱚ ᱵᱤᱨᱭᱟᱱᱤ ᱫᱚ ᱵᱟᱹᱧ ᱡᱚᱢᱟ᱾ ᱤᱧ ᱫᱚ ᱵᱤᱨᱭᱟᱱᱤ, ᱢᱮ ᱵᱤᱨᱭᱟᱱᱤ ᱠᱷᱟᱭᱮᱜᱟ᱾ ᱤᱧ ᱫᱚ ᱛᱟᱲᱠᱟ᱾ ᱱᱚᱜᱼᱚ ᱱᱚᱣᱟ᱾ तंदूरी ब्रेड। हाँ, तुम सब इसको जो लगा है ना। ᱵᱨᱮᱰ᱾ ᱵᱨᱮᱰ ᱫᱚ, ᱦᱳᱭ᱾ राइस भी उधर है। ᱟᱨ ᱫᱟᱠᱟ ᱱᱟᱦᱟᱜ ᱤᱧ ᱠᱚᱭ ᱫᱚ ᱱᱩᱭ᱾ हाँ, मैं भी तेरे को मैं बोलता हूँ। ᱦᱚᱸ ᱫᱚ᱾ हो गया? ᱦᱚᱸ, ᱦᱩᱭᱱᱟ ᱟᱹᱞᱤᱧᱟᱜ ᱫᱚ᱾ ᱚᱱᱟ, ᱟᱢ ᱪᱮᱫ ᱮᱢ ᱵᱟᱪᱷᱟᱣᱮᱜᱼᱟ? ᱛᱮᱱᱫᱩᱨᱤ ᱵᱨᱮᱰ ᱫᱚ ᱱᱟᱦᱟᱜ ᱠᱮᱱᱥᱮᱞ ᱟᱠᱟᱱᱟ ᱛᱟᱵᱚᱱ᱾ ᱟᱨ ᱤᱭᱟᱹ, ᱟᱨ ᱵᱤᱨᱭᱟᱱᱤ ᱦᱚᱸ, ᱵᱤᱨᱭᱟᱱᱤ ᱠᱮᱱᱥᱮᱞ ᱟᱠᱟᱱᱟ᱾ ᱯᱷᱨᱟᱭᱤᱰ ᱨᱟᱭᱤᱥ, ᱯᱷᱨᱟᱭᱤᱰ ᱨᱟᱭᱤᱥ ᱢᱤᱞ ᱠᱭᱟ ᱠᱷᱟᱭᱮᱜᱟ? ᱟᱨ ᱧᱮᱞᱮᱫᱼᱟ ᱵᱚᱱ ᱪᱮᱫ ᱠᱤᱱ ᱵᱟᱪᱷᱟᱣᱮᱫ ᱛᱟᱵᱚᱱᱟ᱾ ᱟᱵᱚ ᱡᱟᱦᱟᱸ ᱵᱚᱱ ᱵᱟᱪᱷᱟᱣ ᱞᱮᱫᱟ, ᱚᱱᱟ ᱫᱚ ᱱᱟᱦᱟᱜ ᱠᱮᱱᱥᱮᱞ ᱮᱱᱟ᱾ ᱚᱱᱟ ᱢᱟᱠᱚ ᱤᱫᱤᱭᱟ, ᱫᱟᱜ ᱵᱳᱛᱚᱞ ᱦᱟᱸᱜ ᱡᱟᱦᱟᱸ ᱠᱚ ᱢᱮᱛᱟᱜ ᱵᱚᱱᱟ, ᱚᱱᱟ ᱫᱚᱠᱚ ᱤᱫᱤᱭᱟ᱾ ᱟᱨ ᱫᱟᱠᱟ ᱱᱟᱥᱮᱱᱟᱜ ᱞᱮᱴ ᱧᱚᱜᱚᱜᱼᱟ ᱱᱟᱦᱟᱜ, ᱛᱟᱺᱜᱤ ᱧᱚᱜ ᱯᱟᱲᱟᱣ ᱵᱚᱱᱟ, ᱤᱱᱟᱹᱜ ᱛᱮᱵᱚᱱ ᱡᱤᱨᱟᱹᱣ ᱧᱚᱜᱚᱜᱼᱟ᱾ ᱞᱚᱞᱚ ᱞᱚᱞᱚ ᱱᱟᱦᱟᱜ ᱠᱚ ᱮᱢᱟ ᱵᱚᱱᱟ᱾ ᱜᱟᱹᱰᱤ ᱫᱚ ᱛᱟᱵᱚᱱ ᱥᱟᱢᱱᱟ ᱨᱮᱜᱮ ᱛᱤᱸᱜᱩ ᱟᱠᱟᱱᱟ, ᱱᱚᱛᱮ ᱨᱮ ᱟᱵᱚ ᱵᱚᱱ ᱫᱩᱲᱩᱵ ᱟᱠᱟᱱᱟ᱾ ᱟᱨ ᱱᱚᱛᱮ ᱠᱷᱚᱱ ᱯᱩᱨᱟᱹ ᱯᱷᱨᱚᱱᱴ ᱨᱮ ᱩᱛᱟᱹᱨ ᱜᱟᱹᱰᱤ ᱛᱤᱸᱜᱩ ᱟᱠᱟᱱᱟ᱾ ᱛᱮᱦᱮᱧᱟᱜ ᱱᱟᱥᱛᱟ ᱨᱮᱫᱚ ᱛᱟᱵᱚᱱ ᱯᱚᱱᱤᱨ ᱠᱟᱱᱟ ᱟᱨ ᱫᱟᱹᱞ ᱩᱛᱩ, ᱟᱨ ᱪᱮᱫ ᱦᱚᱸ ᱵᱟᱹᱱᱩᱜᱼᱟ᱾ ᱤᱱᱟᱹ ᱥᱩᱢᱩᱝ ᱜᱮ, ᱟᱨ ᱪᱮᱫ ᱦᱚᱸ ᱚᱱᱟ ᱥᱟᱶᱛᱮ ᱯᱮᱸᱭᱟᱡᱽ ᱯᱷᱮᱸᱭᱟᱡᱽ ᱪᱮᱫ ᱵᱟᱠᱚ ᱮᱢᱚᱜ ᱠᱟᱱᱟ᱾ ᱮᱢᱚᱜ ᱜᱮᱭᱟ ᱠᱚ, ᱚᱠᱚᱭ ᱛᱚ ᱚᱱᱟ ᱫᱚ᱾ ᱡᱚᱢ ᱞᱮᱜᱮ ᱵᱚᱱ᱾ ᱱᱩᱭᱟᱜ ᱵᱟᱭ ᱦᱮᱡ ᱟᱠᱟᱱᱟ, ᱵᱟᱹᱵᱩ ᱠᱚᱲᱟ᱾ ᱫᱮᱞᱟ, ᱜᱟᱹᱰᱤ ᱠᱚ ᱯᱮᱨᱮᱡ ᱜᱚᱫ ᱮᱱᱟ ᱱᱚᱰᱮ ᱦᱚᱸ᱾ ᱟᱵᱚᱣᱟᱜ ᱜᱟᱹᱰᱤ ᱱᱚᱰᱮ ᱢᱮᱱᱟᱜᱼᱟ᱾ ᱵᱟᱹᱭ ᱵᱟᱹᱭᱛᱮ ᱟᱵᱚ ᱦᱚᱸᱵᱚᱱ ᱚᱰᱚᱠ ᱞᱮᱱ ᱜᱮ, ᱟᱹᱣᱨᱤ ᱵᱚᱱ ᱥᱮᱴᱮᱨᱚᱜ ᱫᱚ᱾ ᱱᱚᱰᱮ ᱡᱚᱢ ᱫᱚᱵᱚᱱ ᱡᱚᱢ ᱠᱮᱜᱼᱟ, ᱱᱚᱰᱮᱱᱟᱜ ᱡᱟᱦᱟᱸ ᱛᱤᱱᱟᱹᱜ ᱮᱢ ᱨᱮᱱᱟᱜ ᱛᱟᱦᱮᱸ ᱞᱮᱱᱟ, ᱩᱱᱟᱹᱜ ᱫᱚ ᱵᱟᱠᱚ ᱮᱢ ᱞᱮᱜᱼᱟ᱾ ᱟᱨ ᱢᱚᱡᱟ ᱵᱟᱭ ᱵᱩᱡᱷᱟᱹᱣ ᱞᱮᱱᱟ᱾ ᱮᱴᱟᱜ ᱨᱮᱵᱚᱱ ᱡᱚᱢ ᱞᱮᱜᱼᱟ ᱦᱤᱡᱩᱜ ᱦᱤᱞᱳᱜ, ᱤᱱᱟᱹ ᱫᱚ ᱚᱸᱰᱮ ᱫᱚ ᱵᱮᱥ ᱫᱷᱟᱨᱟ ᱵᱩᱡᱷᱟᱹᱣ ᱮᱱᱟ᱾ ᱱᱚᱰᱮ ᱡᱟᱦᱟᱱᱟᱜ ᱮᱢ ᱚᱰᱟᱨᱟ, ᱚᱱᱟ ᱜᱮ ᱵᱟᱹᱱᱩᱜ ᱟᱹᱱᱤᱡ ᱠᱚ ᱞᱟᱹᱭᱮᱜᱼᱟ᱾ ᱦᱮᱸ, ᱠᱷᱟᱹᱞᱤ ᱜᱮ᱾ ᱠᱷᱟᱹᱞᱤ ᱯᱞᱮᱱ ᱨᱟᱭᱤᱥ ᱜᱮ ᱢᱮᱱᱟᱜᱼᱟ᱾ ᱟᱨ ᱢᱮᱱᱩ ᱯᱨᱟᱭᱤᱥ ᱦᱚᱸ ᱡᱟᱦᱟᱸ ᱚᱞ ᱟᱠᱟᱱᱟ ᱚᱱᱟ ᱫᱚ ᱵᱟᱝ ᱠᱟᱛᱮ, ᱢᱚᱱᱮ ᱦᱚᱸ ᱵᱟᱹᱪᱩᱜ ᱟᱹᱱᱤᱡ, ᱠᱷᱟᱹᱞᱤ ᱜᱮ ᱢᱮᱱᱟᱜᱼᱟ᱾ ᱟᱠᱚ ᱦᱚᱸ ᱧᱮᱞᱟ ᱠᱚ ᱢᱮᱱᱩ ᱨᱮ ᱟᱨᱦᱚᱸ᱾ ᱥᱟᱞᱟ ᱟᱯᱮ ᱫᱚᱠᱟᱱ ᱠᱚ ᱞᱮᱠᱟ ᱟᱯᱮ ᱢᱩᱠᱷᱚᱥᱛᱚ ᱫᱚᱨᱠᱟᱨ ᱥᱟᱞᱟ᱾ ᱚᱱᱟ ᱦᱚᱸ ᱵᱟᱝ᱾ ᱫᱮᱠᱷᱳ ᱡᱟᱨᱟ᱾ ᱢᱮᱱᱩ ᱦᱚᱸ ᱧᱮᱞ ᱯᱟᱲᱟᱣ ᱟᱠᱚ ᱠᱟᱱᱟ᱾ ᱛᱚᱵᱮ ᱛᱚ᱾ ᱛᱚᱵᱮ ᱫᱮᱞᱟ, ᱱᱚᱰᱮ ᱠᱷᱚᱱ ᱵᱚᱱ ᱚᱰᱚᱠ ᱞᱮᱱ ᱜᱮ᱾ ᱟᱨ ᱱᱚᱰᱮ ᱠᱷᱚᱱ ᱟᱨ ᱱᱚᱰᱮ ᱠᱷᱚᱱ ᱱᱟᱦᱟᱜ ᱟᱨ 50-60 ᱠᱤᱞᱳᱢᱤᱴᱟᱨ ᱜᱟᱱ ᱦᱩᱭᱩᱜᱼᱟ ᱵᱷᱩᱵᱽᱱᱮᱥᱚᱨ ᱥᱮᱴᱮᱨᱚᱜ ᱞᱟᱹᱜᱤᱫ ᱛᱮ᱾ ᱛᱟᱨᱯᱚᱨᱮ ᱚᱸᱰᱮ ᱠᱷᱚᱱ ᱱᱟᱦᱟᱜ ᱱᱩᱭ ᱵᱟᱹᱵᱩ ᱠᱚᱲᱟ ᱦᱚᱸᱵᱚᱱ ᱵᱤᱫᱟᱹᱭ ᱠᱮᱜᱼᱟ, ᱮᱴᱟᱜ ᱥᱮᱫ ᱮ ᱪᱟᱞᱟᱜᱼᱟ ᱩᱱᱤ ᱦᱚᱸ᱾ ᱱᱤᱛᱚᱜ ᱫᱚ ᱱᱟᱦᱟᱜ ᱵᱚᱱ ᱥᱮᱴᱮᱨ ᱟᱠᱟᱱᱟ ᱵᱷᱩᱵᱽᱱᱮᱥᱚᱨ ᱵᱚᱥ ᱥᱴᱮᱱᱰ, ᱱᱤᱭᱩ ᱵᱚᱥ ᱥᱴᱮᱱᱰ᱾ ᱟᱨ ᱱᱚᱜᱼᱚ ᱱᱚᱝᱠᱟ ᱢᱮᱱᱟᱜᱼᱟ ᱱᱤᱭᱩ ᱵᱚᱥ ᱥᱴᱮᱱᱰ ᱨᱮᱱᱟᱝ ᱱᱟᱡᱟᱨᱟ ᱠᱚᱫᱚ᱾ ᱱᱚᱛᱮ ᱨᱮ ᱢᱮᱱᱟᱜ ᱠᱤᱱᱟ ᱦᱟᱯᱮ, ᱩᱱᱤ ᱵᱟᱹᱵᱩ ᱱᱟᱦᱟᱜ ᱮ ᱪᱟᱞᱟᱜ ᱞᱟᱹᱜᱤᱫᱚᱜ᱾ ᱟᱫᱚ ᱚᱱᱟ ᱵᱟᱠᱷᱨᱟ ᱜᱮ ᱪᱮᱫ ᱠᱚᱠᱤᱱ ᱯᱟᱱᱛᱮᱭᱮᱜᱼᱟ᱾ ᱴᱟᱨᱢᱤᱱᱟᱞ, ᱵᱚᱥ ᱴᱟᱨᱢᱤᱱᱟᱞ ᱵᱷᱤᱛᱤᱨ ᱥᱮᱫ ᱱᱟᱦᱟᱜ ᱵᱚᱱ ᱵᱚᱞᱚ ᱦᱤᱡᱩᱜ ᱠᱟᱱᱟ᱾ ᱚ, ᱟᱢᱟᱜ ᱛᱟᱢ ᱪᱮᱠᱤᱝᱚᱜᱼᱟ? ᱵᱚᱥ ᱥᱴᱮᱱᱰ ᱵᱷᱤᱛᱤᱨ ᱵᱚᱱ ᱵᱚᱞᱚᱭᱮᱱᱟ, ᱵᱚᱞᱚ ᱠᱟᱛᱮ ᱱᱤᱛᱚᱜ ᱞᱟᱛᱟᱨ ᱥᱮᱫ ᱱᱟᱦᱟᱜ ᱵᱚᱱ ᱟᱬᱜᱚᱱ ᱠᱟᱱᱟ᱾ ᱴᱤᱠᱤᱴ ᱠᱟᱣᱩᱱᱴᱟᱨ ᱟᱹᱰᱤ ᱠᱷᱟᱛᱨᱟ ᱧᱮᱞᱚᱜ ᱠᱟᱱᱟ᱾ ᱦᱟᱯᱮ᱾ ᱚᱦᱚ᱾ ᱱᱚᱣᱟ ᱯᱟᱥᱴᱟ ᱨᱮ ᱴᱤᱠᱤᱴ ᱠᱟᱣᱩᱱᱴᱟᱨ ᱵᱟᱪᱮ? ᱟᱨ ᱱᱚᱣᱟ ᱯᱟᱥᱴᱟ ᱨᱮᱫᱚ ᱵᱚᱥ ᱢᱮᱱᱟᱜᱼᱟ᱾ ᱚᱠᱟ ᱵᱚᱥ ᱠᱚᱫᱚ ᱚᱠᱟ ᱥᱮᱱ ᱪᱟᱞᱟᱜᱼᱟ? ᱦᱮᱸ? ᱜᱚᱴᱟ ᱜᱮ ᱪᱮ? ᱦᱮᱸ? ᱚᱠᱟ ᱥᱮᱫ? ᱟᱫᱚ ᱵᱚᱦᱚᱨᱚᱢᱯᱩᱨ ᱨᱟᱠᱷᱞᱮ᱾ ᱱᱚᱜᱼᱚ ᱱᱚᱝᱠᱟ ᱵᱚᱥ ᱥᱴᱮᱱᱰ ᱢᱮᱱᱟᱜᱼᱟ᱾ ᱵᱷᱤᱛᱤᱨ ᱦᱚᱸ ᱵᱟᱢ ᱵᱚᱞᱚ ᱫᱟᱲᱮᱭᱟᱜᱼᱟ ᱛᱷᱟᱹᱲᱤ ᱫᱚ᱾ ᱵᱟᱭ ᱵᱟᱭ, ᱪᱟᱞᱟᱜ ᱠᱟᱹᱱᱟᱹᱧ᱾ ᱟᱨ ᱱᱚᱰᱮ ᱵᱚᱱ ᱟᱹᱜᱩ ᱦᱚᱴᱚ ᱠᱟᱫᱟ, ᱱᱤᱛᱚᱜ ᱟᱵᱚ ᱵᱚᱱ ᱨᱩᱣᱟᱹᱲ ᱦᱤᱡᱩᱜᱼᱟ ᱵᱟᱹᱭ ᱵᱟᱹᱭ ᱛᱮ᱾ ᱮᱭᱟᱨᱯᱳᱨᱴ ᱞᱮᱠᱟᱢ ᱵᱩᱡᱷᱟᱹᱣᱟ, ᱯᱩᱨᱟᱹ ᱵᱷᱤᱱᱟᱹ ᱜᱮ ᱵᱩᱡᱷᱟᱹᱜ ᱠᱟᱱᱟ᱾ ᱟᱵᱚ ᱦᱚᱸ ᱱᱤᱭᱟᱹ ᱫᱷᱟᱣ ᱜᱮᱵᱚᱱ ᱦᱤᱡᱩᱜ ᱠᱟᱱᱟ, ᱱᱚᱜᱼᱚᱭ ᱱᱟᱣᱟ ᱵᱚᱥ ᱚᱠᱟ ᱛᱮᱪᱚᱝ ᱪᱟᱞᱟᱜ ᱠᱟᱱᱟ᱾ ᱯᱩᱨᱟᱹ ᱡᱷᱤᱠ ᱡᱷᱤᱠ ᱮᱭᱟᱨᱯᱳᱨᱴ ᱞᱮᱠᱟ ᱚᱱᱛᱮ ᱨᱮᱠᱚ ᱫᱩᱲᱩᱵ ᱟᱠᱟᱱᱟ᱾ ᱱᱚᱣᱟ ᱠᱚᱨᱮ ᱵᱚᱥ ᱥᱴᱮᱱᱰ ᱴᱤᱠᱤᱴ ᱧᱟᱢᱚᱜᱼᱟ, ᱱᱚᱣᱟ ᱠᱚᱨᱮ ᱫᱚ ᱴᱤᱠᱤᱴ ᱠᱟᱣᱩᱱᱴᱟᱨ ᱠᱟᱱᱟ᱾ ᱟᱹᱪᱩᱨ ᱟᱹᱪᱩᱨ ᱛᱮ ᱮᱭᱟᱨᱯᱳᱨᱴ ᱨᱮ ᱡᱟᱦᱟᱸ ᱞᱮᱠᱟ ᱵᱩᱡᱷᱟᱹᱜᱼᱟ, ᱱᱚᱰᱮ ᱦᱚᱸ ᱚᱱᱠᱟ ᱜᱮ ᱵᱩᱡᱷᱟᱹᱜ ᱠᱟᱱᱟ᱾ ᱪᱮᱫ ᱪᱤᱱᱦᱟᱹ ᱠᱚ ᱱᱚᱣᱟ ᱠᱚᱨᱮ ᱠᱚ ᱞᱟᱜᱟᱣ ᱧᱚᱜ ᱠᱟᱜᱼᱟ? ᱱᱚᱜᱼᱚ ᱱᱚᱝᱠᱟ ᱚᱱᱟ ᱠᱚᱨᱮ ᱠᱚ ᱫᱩᱲᱩᱵ ᱧᱚᱜ ᱠᱟᱱᱟ᱾ ᱯᱷᱳᱱ ᱪᱟᱨᱡᱽ ᱞᱟᱹᱜᱤᱫ ᱱᱚᱝᱠᱟ ᱢᱮᱱᱟᱜᱼᱟ᱾ ᱵᱟᱹᱠᱤ ᱱᱤᱛᱚᱜ ᱟᱵᱚ ᱵᱚᱱ ᱚᱰᱚᱠ ᱦᱤᱡᱩᱜᱼᱟ ᱵᱟᱹᱭ ᱵᱟᱹᱭ ᱛᱮ᱾ ᱱᱚᱛᱮ ᱨᱮ᱾ ᱡᱟᱹᱥᱛᱤ ᱜᱷᱟᱹᱲᱤᱡ ᱜᱟᱹᱰᱤ ᱵᱟᱠᱚ ᱛᱤᱸᱜᱩ ᱦᱚᱪᱚᱣᱟᱜᱼᱟ ᱱᱚᱛᱮ ᱨᱮ᱾ ᱚᱱᱟ ᱤᱫᱤ ᱛᱮ ᱱᱟᱦᱟᱜ ᱞᱚᱜᱚᱱ ᱫᱷᱟᱨᱟ ᱜᱮᱵᱚᱱ ᱦᱮᱡ ᱮᱱᱟ᱾ ᱟᱨ ᱚᱰᱚᱠ ᱦᱩᱭᱩᱜᱼᱟ ᱱᱚᱰᱮ ᱠᱷᱚᱱ ᱦᱚᱸ᱾